ᱡᱚᱦᱟᱨ ᱜᱮ᱾ ᱥᱩᱞᱩᱠ ᱥᱮᱸᱜᱮᱞ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱥᱟᱱᱛᱟᱲᱤ ᱛᱮ ᱴᱤᱵᱷᱤ ᱪᱮᱱᱮᱞ ᱪᱤᱠᱟᱹ ᱞᱮᱠᱟ ᱨᱮᱵᱚᱱ ᱮᱛᱚᱦᱚᱵᱟ, ᱱᱚᱣᱟ ᱞᱟᱹᱭᱛᱮ ᱯᱳᱭᱞᱳ ᱦᱟᱹᱴᱤᱧ ᱵᱷᱤᱰᱤᱭᱳ ᱩᱪᱷᱟᱹᱱ ᱟᱠᱟᱫᱟᱹᱧ᱾ ᱚᱱᱟᱨᱮ ᱟᱹᱰᱤᱜᱟᱱ ᱞᱟᱭᱤᱠ, ᱠᱚᱢᱮᱱᱴ ᱛᱟᱞᱟᱛᱮ ᱵᱟᱰᱟᱭ ᱧᱟᱢᱚᱜ ᱠᱟᱱᱟ ᱟᱨ ᱵᱟᱝ ᱫᱤᱥᱚᱢ ᱦᱚᱲ ᱠᱚᱣᱟᱜ ᱟᱥ ᱦᱚᱸ ᱟᱹᱰᱤ ᱩᱥᱛᱟᱹᱭ ᱢᱮᱱᱟᱜ ᱟᱠᱟᱫᱼᱟ ᱴᱤᱵᱷᱤ ᱪᱮᱱᱮᱞ ᱦᱩᱭᱩᱜ ᱢᱟ ᱢᱮᱱᱛᱮ᱾ ᱚᱱᱟᱨᱮ ᱟᱨᱦᱚᱸ ᱜᱟᱞᱢᱟᱨᱟᱣ ᱦᱩᱭ ᱠᱟᱱᱟ ᱥᱟᱱᱛᱟᱲᱤ ᱛᱮ ᱴᱤᱵᱷᱤ ᱪᱮᱱᱮᱞ ᱨᱮᱱᱟᱜ ᱮᱱᱮᱢ ᱠᱟᱛᱷᱟ᱾ ᱟᱹᱰᱤ ᱞᱮᱠᱟ ᱠᱚᱢᱮᱱᱴ ᱦᱮᱡ ᱟᱠᱟᱱᱟ᱾ ᱛᱚ ᱛᱮᱦᱮᱧ ᱟᱵᱚ ᱠᱚ ᱛᱟᱞᱟᱨᱮ ᱱᱤᱭᱟᱹᱧ ᱜᱟᱞᱢᱟᱨᱟᱣᱟ ᱡᱮ ᱪᱤᱠᱟᱹ ᱞᱮᱠᱟᱨᱮ ᱱᱚᱣᱟ ᱟᱵᱚ ᱠᱚᱣᱟᱜ ᱟᱥ ᱠᱩᱠᱢᱩ ᱯᱩᱨᱟᱹᱣᱚᱜᱼᱟ, ᱱᱚᱣᱟ ᱴᱤᱵᱷᱤ ᱪᱮᱱᱮᱞ ᱮᱛᱚᱦᱚᱵ ᱨᱮᱭᱟᱜ ᱚᱱᱟ ᱰᱤᱴᱮᱞᱥ ᱤᱧ ᱜᱟᱞᱢᱟᱨᱟᱣᱟ᱾ ᱥᱟᱶ ᱥᱟᱶᱛᱮ ᱟᱯᱮ ᱠᱚᱣᱟᱜ ᱡᱟᱦᱟᱸ ᱠᱩᱠᱞᱤ ᱠᱚᱨᱮᱱᱟᱜ ᱛᱮᱞᱟ ᱦᱚᱸ ᱞᱟᱹᱭ ᱥᱚᱫᱚᱨᱟ᱾ ᱡᱟᱦᱟᱸᱭ ᱠᱚ ᱯᱳᱭᱞᱳ ᱦᱟᱹᱴᱤᱧ ᱵᱟᱯᱮ ᱧᱮᱞ ᱟᱠᱟᱫ ᱛᱟᱵᱚᱱᱟ, ᱩᱱᱠᱩ ᱠᱚᱫᱚ ᱱᱚᱣᱟ ᱴᱤᱵᱷᱤ ᱪᱮᱱᱮᱞ ᱪᱤᱠᱟᱹ ᱞᱮᱠᱟ ᱨᱮᱵᱚᱱ ᱮᱛᱚᱦᱚᱵᱟ, ᱚᱱᱟ ᱯᱳᱭᱞᱳ ᱦᱟᱹᱴᱤᱧ ᱧᱮᱞ ᱛᱟᱵᱚᱱ ᱯᱮ᱾ ᱱᱚᱣᱟ ᱪᱮᱱᱮᱞ ᱨᱮ ᱡᱟᱦᱟᱸᱭ ᱱᱟᱣᱟ ᱯᱮ ᱦᱮᱡ ᱟᱠᱟᱱ ᱠᱷᱟᱱ, ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱵᱮᱞ ᱵᱟᱴᱚᱱ ᱠᱞᱤᱠ ᱠᱟᱜ ᱛᱟᱵᱚᱱ ᱯᱮ, ᱟᱨ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ, ᱡᱟᱦᱟᱸᱛᱮ ᱟᱵᱚᱨᱮᱱ ᱥᱟᱱᱟᱢ ᱦᱚᱲ ᱠᱚᱴᱷᱮᱱ ᱱᱚᱣᱟ ᱢᱮᱥᱮᱡᱽ ᱪᱟᱞᱟᱣᱚᱜ ᱢᱟ᱾ ᱟᱨ ᱴᱤᱵᱷᱤ ᱪᱮᱱᱮᱞ ᱮᱛᱚᱦᱚᱵ ᱨᱮᱭᱟᱜ ᱟᱥ ᱠᱩᱠᱢᱩ ᱛᱟᱵᱚᱱ ᱯᱩᱨᱟᱹᱣᱚᱜ ᱢᱟ᱾ ᱛᱚ ᱵᱟᱹᱲᱛᱤ ᱵᱟᱝ ᱵᱤᱞᱚᱢ ᱠᱟᱛᱮ ᱞᱚᱜᱚᱱ ᱵᱚᱱ ᱮᱛᱚᱦᱚᱵ ᱞᱮᱜᱮ᱾ ᱟᱵᱚ ᱠᱷᱮᱨᱣᱟᱞ ᱥᱟᱶᱛᱟ ᱨᱮ ᱟᱹᱰᱤ ᱞᱮᱠᱟᱱ ᱵᱮᱯᱮᱜᱮᱫ ᱢᱮᱱᱟᱜ ᱟᱠᱟᱫᱟ᱾ ᱱᱚᱣᱟ ᱨᱟᱡᱽᱟᱹᱨᱤ ᱡᱤᱭᱚᱱ ᱨᱮ, ᱫᱤᱥᱚᱢ ᱛᱟᱞᱟᱨᱮ ᱟᱵᱚ ᱦᱚᱲ ᱠᱚᱣᱟᱜ ᱨᱟᱡᱽᱟᱹᱨᱤ ᱫᱟᱲᱮ ᱫᱤᱠᱩ ᱯᱩᱥᱤ ᱥᱮᱱ, ᱪᱷᱟᱹᱛᱤᱠ ᱥᱮᱱ ᱜᱮ ᱰᱟᱭᱵᱷᱟᱨᱴ ᱪᱟᱞᱟᱜ ᱠᱟᱱᱟ᱾ ᱟᱵᱚᱣᱟᱜ ᱥᱟᱶᱛᱟ ᱨᱮᱱᱟᱜ ᱦᱚᱨ ᱨᱮ ᱥᱮ ᱥᱟᱶᱛᱟ ᱨᱮᱱᱟᱜ ᱦᱩᱭ ᱠᱟᱛᱮ ᱡᱚᱱᱚᱢᱚᱛ ᱵᱟᱝ ᱛᱮᱭᱟᱨᱚᱜ᱾ ᱠᱟᱛᱷᱟ ᱨᱟᱯᱟᱪᱟᱜ ᱛᱟᱞᱟᱛᱮ ᱟᱵᱚᱣᱟᱜ ᱵᱩᱜᱤ ᱵᱟᱹᱲᱤᱡ ᱠᱟᱛᱷᱟ ᱥᱟᱶᱛᱟ ᱛᱟᱞᱟᱨᱮ ᱵᱟᱝ ᱨᱚᱯᱚᱲᱚᱜ ᱠᱟᱱᱟ᱾ ᱛᱚ ᱱᱚᱣᱟ ᱠᱚ ᱥᱟᱱᱟᱢ ᱪᱮᱫ ᱨᱮᱭᱟᱜ ᱴᱷᱟᱶ ᱵᱩᱴᱟᱹ ᱜᱮ ᱦᱩᱭᱩᱜ ᱠᱟᱱᱟ ᱴᱤᱵᱷᱤ ᱪᱮᱱᱮᱞ᱾ ᱴᱤᱵᱷᱤ ᱪᱮᱱᱮᱞ ᱛᱟᱞᱟᱛᱮ ᱱᱟᱱᱟ ᱦᱩᱱᱟᱹᱨ ᱮᱴᱠᱮᱴᱚᱬᱮ ᱨᱮᱱᱟᱜ ᱠᱟᱛᱷᱟ, ᱠᱟᱛᱷᱟ ᱨᱟᱯᱟᱪᱟᱜ ᱛᱟᱞᱟᱛᱮ ᱥᱟᱹᱨᱤᱭᱟᱜ ᱠᱟᱛᱷᱟ ᱥᱚᱫᱚᱨ ᱥᱟᱢᱟᱝᱚᱜᱼᱟ, ᱫᱩᱠ ᱢᱩᱦᱤᱢ ᱨᱮᱱᱟᱜ ᱠᱟᱛᱷᱟ ᱠᱚ ᱥᱚᱫᱚᱨ ᱥᱟᱢᱟᱝᱚᱜᱼᱟ᱾ ᱛᱚ ᱱᱩᱱᱟᱹᱜ ᱢᱟᱨᱟᱝ ᱢᱤᱫᱴᱟᱝ ᱯᱞᱟᱴᱯᱷᱚᱨᱢ ᱠᱟᱱᱟ ᱡᱮ ᱱᱚᱣᱟ ᱡᱚᱱᱚᱢᱚᱛ ᱛᱮᱭᱟᱨ ᱠᱟᱛᱮ ᱢᱤᱫᱴᱟᱝ ᱤᱭᱩᱱᱤᱴᱤ ᱥᱮ ᱫᱤᱥᱚᱢ ᱦᱚᱲ ᱴᱷᱮᱱ ᱵᱟᱧᱪᱟᱣ ᱛᱟᱦᱮᱱᱚᱜ ᱨᱮᱱᱟᱜ ᱢᱤᱫᱴᱟᱝ ᱟᱸᱫᱳᱲ ᱦᱚᱸ ᱠᱟᱱᱟ ᱱᱚᱣᱟ ᱴᱤᱵᱷᱤ ᱪᱮᱱᱮᱞ᱾ ᱛᱚ ᱱᱚᱣᱟ ᱴᱤᱵᱷᱤ ᱪᱮᱱᱮᱞ ᱮᱛᱚᱦᱚᱵ ᱞᱟᱹᱜᱤᱫ ᱛᱮ ᱮᱴᱟᱜ ᱮᱴᱟᱜ ᱡᱟᱹᱛ ᱠᱚᱣᱟᱜ ᱡᱟᱦᱟᱸ ᱞᱮᱠᱟ ᱥᱚᱝᱥᱛᱷᱟ ᱢᱮᱱᱟᱜ ᱟᱠᱟᱫᱟ, ᱠᱳᱢᱯᱟᱱᱤ ᱢᱮᱱᱟᱜ ᱟᱠᱟᱫᱟ, ᱠᱷᱮᱨᱣᱟᱞ ᱠᱚᱣᱟᱜ ᱚᱱᱠᱟᱱ ᱥᱚᱝᱥᱛᱷᱟ ᱥᱮ ᱠᱳᱢᱯᱟᱱᱤ ᱵᱟᱹᱱᱩᱜ ᱟᱠᱟᱫ ᱠᱷᱟᱹᱛᱤᱨ ᱯᱳᱭᱞᱳ ᱛᱮᱜᱮ ᱠᱟᱹᱢᱤ ᱞᱟᱹᱠᱛᱤ ᱠᱟᱱᱟ ᱡᱮ ᱢᱤᱫᱴᱟᱝ ᱥᱚᱝᱥᱛᱷᱟ ᱵᱮᱱᱟᱣ᱾ ᱛᱚ ᱱᱚᱣᱟ ᱥᱚᱝᱥᱛᱷᱟ ᱪᱤᱠᱟᱹ ᱞᱮᱠᱟᱨᱮ ᱠᱮᱴᱮᱡ ᱥᱟᱺᱦᱤᱡ, ᱩᱨᱤᱡ ᱥᱟᱺᱦᱤᱡ ᱵᱮᱱᱟᱣᱜᱼᱟ, ᱱᱚᱣᱟ ᱜᱮ ᱯᱳᱭᱞᱳ ᱛᱮᱦᱮᱧ ᱵᱚᱱ ᱜᱟᱞᱢᱟᱨᱟᱣ ᱞᱮᱜᱮ᱾ ᱟᱵᱚᱨᱮᱱ ᱟᱹᱰᱤ ᱠᱚᱡ ᱜᱮ ᱢᱮᱱᱟᱜ ᱟᱠᱟᱫ ᱠᱚ ᱛᱟᱵᱚᱱᱟ ᱪᱟᱹᱠᱨᱤᱡᱤᱵᱤ ᱦᱚᱲ ᱟᱨ ᱵᱟᱝ ᱚᱱᱠᱟᱱ ᱴᱟᱠᱟ ᱯᱩᱭᱥᱟᱹ ᱦᱚᱲ, ᱩᱱᱠᱩ ᱠᱚ ᱥᱟᱞᱟᱜ ᱱᱚᱣᱟ ᱵᱟᱨᱮᱛᱮ ᱜᱟᱞᱢᱟᱨᱟᱣ ᱞᱟᱹᱠᱛᱤ ᱠᱟᱱᱟ᱾ ᱴᱤᱵᱷᱤ ᱪᱮᱱᱮᱞ ᱨᱮᱱᱟᱜ ᱮᱱᱮᱢ ᱩᱱᱠᱩ ᱠᱚ ᱛᱟᱞᱟᱨᱮ ᱥᱚᱫᱚᱨ ᱞᱟᱹᱠᱛᱤ ᱠᱟᱱᱟ᱾ ᱟᱨ ᱩᱱᱠᱩ ᱠᱚᱴᱷᱮᱱ ᱠᱷᱚᱱ ᱤᱱᱴᱟᱨᱮᱥᱴᱮᱰ ᱯᱟᱨᱥᱚᱱ ᱥᱤᱞᱮᱠᱴ ᱞᱟᱹᱠᱛᱤ ᱠᱟᱱᱟ, ᱡᱟᱦᱟᱸᱭ ᱠᱚ ᱴᱤᱵᱷᱤ ᱪᱮᱱᱮᱞ ᱠᱷᱩᱞᱟᱹᱣ ᱨᱮᱭᱟᱜ ᱨᱟᱹᱥᱠᱟᱹ ᱢᱮᱱᱟᱜ ᱟᱠᱟᱫ ᱛᱟᱠᱚᱣᱟ᱾ ᱟᱨ ᱩᱱᱠᱩ ᱠᱚ ᱟᱛᱮ ᱜᱮ ᱢᱤᱫᱴᱟᱝ ᱩᱨᱤᱡ ᱥᱟᱺᱦᱤᱡ ᱢᱤᱫᱴᱟᱝ ᱠᱩᱢᱩᱴ ᱛᱮᱭᱟᱨ ᱞᱟᱹᱠᱛᱤ ᱠᱟᱱᱟ, ᱡᱟᱦᱟᱸ ᱠᱩᱢᱩᱴ ᱫᱚ ᱚᱱᱟ ᱠᱩᱢᱩᱴ ᱥᱮ ᱥᱚᱝᱥᱛᱷᱟ ᱨᱮᱱᱟᱜ ᱯᱩᱨᱟᱹ ᱟᱹᱱ ᱟᱹᱨᱤ ᱠᱚ ᱛᱚᱞ ᱠᱟᱛᱮ ᱯᱟᱨᱴᱱᱟᱨᱥᱤᱯ ᱥᱮ ᱢᱮᱢᱵᱟᱨᱥᱤᱯ ᱠᱟᱞᱮᱠᱥᱚᱱ ᱞᱟᱹᱠᱛᱤ ᱠᱟᱱᱟ᱾ ᱦᱩᱭ ᱫᱟᱲᱮᱭᱟᱜᱼᱟ ᱚᱱᱟ ᱫᱚ ᱢᱤᱫᱴᱟᱝ ᱯᱚᱱᱚᱛ ᱵᱟᱝ ᱠᱟᱛᱮ ᱵᱤᱦᱟᱨ, ᱵᱮᱝᱜᱚᱞ, ᱩᱲᱤᱥᱥᱟ, ᱟᱥᱟᱢ, ᱟᱨᱦᱚᱸ ᱟᱭᱢᱟ ᱴᱚᱴᱷᱟ ᱠᱷᱚᱱ ᱚᱱᱠᱟᱱ ᱞᱮᱠᱟᱱ ᱦᱚᱲ ᱠᱚ ᱱᱮᱣᱛᱟ ᱞᱟᱹᱠᱛᱤ ᱠᱟᱱᱟ ᱟᱨ ᱱᱚᱣᱟ ᱵᱟᱨᱮᱛᱮ ᱜᱟᱞᱢᱟᱨᱟᱣ ᱞᱟᱹᱠᱛᱤ ᱠᱟᱱᱟ᱾ ᱵᱟᱹᱲᱛᱤ ᱠᱚᱭᱛᱮ ᱧᱮᱞ ᱦᱩᱭᱩᱜᱼᱟ, ᱟᱵᱚ ᱠᱷᱮᱨᱣᱟᱞ ᱠᱚᱣᱟᱜ ᱡᱟᱦᱟᱸ ᱛᱤᱱᱟᱹᱜ ᱤᱭᱩᱱᱤᱴᱤ, ᱡᱟᱦᱟᱸ ᱛᱤᱱᱟᱹᱜ ᱠᱞᱟᱵᱽ ᱠᱚ ᱢᱮᱱᱟᱜ ᱟᱠᱟᱫᱟ, ᱡᱟᱦᱟᱸ ᱚᱨᱜᱟᱱᱟᱭᱡᱮᱥᱚᱱ ᱠᱚ ᱢᱮᱱᱟᱜ ᱟᱠᱟᱫᱟ, ᱡᱟᱦᱟᱸ ᱨᱮᱜᱮ ᱴᱟᱠᱟ ᱯᱩᱭᱥᱟᱹ ᱨᱮᱱᱟᱜ ᱜᱟᱞᱢᱟᱨᱟᱣ ᱦᱩᱭ ᱞᱮᱱᱠᱷᱟᱱ ᱜᱮ ᱚᱸᱰᱮ ᱜᱮ ᱨᱟᱹᱯᱩᱫᱚᱜ ᱨᱮᱭᱟᱜ ᱥᱮ ᱦᱟᱯᱟᱴᱤᱧᱚᱜ ᱨᱮᱱᱟᱜ ᱢᱤᱫᱴᱟᱝ ᱪᱤᱛᱟᱹᱨ ᱧᱮᱞᱚᱜᱼᱟ᱾ ᱯᱟᱹᱦᱤᱞ ᱨᱮᱜᱮᱧ ᱞᱟᱹᱭ ᱟᱠᱟᱫ ᱛᱟᱵᱚᱱᱟ, ᱴᱤᱵᱷᱤ ᱪᱮᱱᱮᱞ ᱮᱛᱚᱦᱚᱵ ᱫᱚ ᱢᱤᱫᱴᱟᱝ ᱵᱤᱡᱽᱱᱮᱥ ᱯᱞᱟᱴᱯᱷᱚᱨᱢ ᱠᱟᱱᱟ᱾ ᱚᱱᱟ ᱞᱮᱠᱟᱛᱮ ᱱᱚᱰᱮ ᱢᱟ ᱴᱟᱠᱟ ᱯᱚᱭᱥᱟ ᱨᱮᱭᱟᱜ ᱠᱟᱛᱷᱟ ᱜᱮ ᱢᱟᱲᱟᱝ ᱦᱤᱡᱩᱜᱼᱟ᱾ ᱚᱱᱟ ᱞᱟᱹᱭᱛᱮ ᱱᱤᱯᱷᱩᱴ ᱥᱟᱺᱦᱤᱡ ᱢᱚᱱᱮ ᱩᱨᱤᱡ ᱞᱟᱹᱠᱛᱤ ᱠᱟᱱᱟ ᱡᱮ ᱤᱧ ᱪᱤᱠᱟᱹ ᱞᱮᱠᱟᱨᱮ ᱱᱚᱣᱟ ᱴᱤᱵᱷᱤ ᱪᱮᱱᱮᱞ ᱠᱷᱩᱞᱟᱹᱣ ᱨᱮᱭᱟᱜ ᱠᱩᱠᱢᱩᱧ ᱯᱩᱨᱟᱹᱣᱟ, ᱚᱱᱟᱜᱮ ᱢᱟᱨᱟᱝ ᱡᱚᱥ ᱦᱩᱭᱩᱜ ᱞᱟᱹᱠᱛᱤ ᱠᱟᱱᱟ᱾ ᱟᱨ ᱪᱤᱠᱟᱹ ᱞᱮᱠᱟᱨᱮ ᱦᱚᱲᱟᱜ ᱢᱚᱱᱮᱨᱮ ᱦᱤᱫᱤᱡ ᱟᱞᱚ ᱛᱟᱦᱮᱱ ᱢᱟ ᱡᱮ ᱚᱠᱚᱭ ᱫᱚ ᱴᱟᱠᱟ ᱯᱟᱞᱮᱱ ᱵᱤᱱᱟᱹ ᱢᱚᱛᱞᱚᱵ ᱟᱛᱮᱫ ᱱᱚᱭ ᱪᱷᱚᱭᱮᱜᱼᱟ, ᱱᱚᱝᱠᱟᱱ ᱦᱤᱫᱤᱡ ᱩᱭᱦᱟᱹᱨ ᱵᱟᱝ ᱫᱚᱦᱚ ᱠᱟᱛᱮᱫ, ᱱᱤᱯᱷᱩᱴ ᱥᱟᱺᱦᱤᱡ ᱦᱤᱥᱟᱹᱵ ᱠᱤᱛᱟᱹᱵ ᱫᱚᱦᱚ ᱠᱟᱛᱮᱫ ᱢᱤᱫᱴᱟᱝ ᱥᱚᱝᱥᱛᱷᱟ ᱵᱮᱱᱟᱣ ᱞᱟᱹᱠᱛᱤ ᱠᱟᱱᱟ᱾ ᱟᱨ ᱚᱠᱟᱨᱮ ᱛᱤᱱᱟᱹᱜ ᱴᱟᱠᱟ ᱠᱷᱚᱨᱚᱪᱚᱜ ᱠᱟᱱᱟ, ᱚᱱᱟ ᱱᱤᱴᱟᱹ ᱵᱩᱴᱟᱹ ᱥᱟᱺᱦᱤᱡ ᱚᱞ ᱥᱚᱫᱚᱨ ᱞᱟᱹᱠᱛᱤ ᱠᱟᱱᱟ᱾ ᱟᱨ ᱱᱚᱝᱠᱟ ᱚᱞ ᱥᱚᱫᱚᱨ ᱥᱮ ᱞᱟᱹᱭ ᱥᱚᱫᱚᱨ ᱞᱮᱠᱷᱟᱱ ᱥᱟᱱᱟᱢ ᱢᱮᱢᱵᱟᱨᱥ ᱠᱚᱜᱮ, ᱥᱟᱱᱟᱢ ᱥᱚᱦᱮᱫ ᱠᱚᱜᱮ ᱚᱱᱟᱨᱮ ᱠᱩᱥᱤ ᱨᱟᱹᱥᱠᱟᱹ ᱠᱚ ᱵᱩᱡᱷᱟᱹᱣᱟ᱾ ᱟᱨ ᱯᱳᱭᱞᱳ ᱩᱛᱟᱹᱨ ᱫᱚ ᱴᱟᱠᱟ ᱠᱟᱞᱮᱠᱥᱚᱱ ᱫᱚ ᱵᱟᱝᱟ, ᱯᱳᱭᱞᱳ ᱩᱛᱟᱹᱨ ᱫᱚ ᱢᱮᱢᱵᱟᱨᱥᱤᱯ ᱠᱟᱞᱮᱠᱥᱚᱱ ᱜᱮ ᱢᱟᱨᱟᱝ ᱠᱟᱛᱷᱟ ᱠᱟᱱᱟ᱾ ᱚᱠᱚᱭ ᱛᱤᱱᱟᱹᱜ ᱛᱤᱱᱟᱹᱜ ᱴᱟᱠᱟ ᱠᱚ ᱰᱚᱱᱮᱴᱟ, ᱥᱚᱨᱤ, ᱰᱚᱱᱮᱴ ᱫᱚ ᱵᱟᱝ ᱢᱮᱱ ᱜᱟᱱᱚᱜᱼᱟ, ᱱᱚᱣᱟ ᱫᱚ ᱯᱟᱨᱴᱱᱟᱨᱥᱤᱯ ᱢᱮᱱ ᱜᱟᱱᱚᱜᱼᱟ, ᱚᱠᱚᱭ ᱛᱤᱱᱟᱹᱜ ᱴᱟᱠᱟ ᱮᱢ ᱠᱟᱛᱮ ᱱᱚᱣᱟ ᱨᱮ ᱯᱟᱨᱴᱱᱟᱨᱥᱤᱯ ᱠᱚ ᱦᱟᱛᱟᱣᱟ, ᱚᱱᱟ ᱜᱟᱞᱢᱟᱨᱟᱣ ᱞᱟᱹᱠᱛᱤ ᱠᱟᱱᱟ᱾ ᱟᱨ ᱚᱱᱠᱟ ᱞᱮᱠᱟ ᱠᱟᱛᱮ ᱦᱤᱥᱟᱹᱵ ᱞᱟᱹᱠᱛᱤ ᱠᱟᱱᱟ ᱜᱩᱴ ᱨᱮ ᱛᱤᱱᱟᱹᱜ ᱜᱟᱱ ᱴᱟᱠᱟ ᱦᱩᱭᱩᱜ ᱠᱟᱱᱟ᱾ ᱛᱚ ᱱᱚᱣᱟ ᱢᱮᱢᱵᱟᱨᱥᱤᱯ ᱠᱟᱞᱮᱠᱥᱮᱱ ᱠᱟᱛᱮ ᱯᱩᱨᱟᱹ ᱴᱤᱢ ᱛᱮᱭᱟᱨ ᱦᱩᱭ ᱞᱮᱱᱠᱷᱟᱱ ᱜᱮ ᱟᱫᱚ ᱠᱟᱹᱢᱤ ᱦᱚᱨᱟ ᱠᱚ ᱮᱛᱚᱦᱚᱵ ᱞᱟᱹᱠᱛᱤ ᱠᱟᱱᱟ᱾ ᱥᱟᱱᱟᱢ ᱞᱮᱠᱟᱱ ᱦᱚᱲ ᱚᱱᱟᱨᱮ ᱡᱚᱯᱲᱟᱣ ᱠᱚ ᱞᱟᱹᱠᱛᱤ ᱠᱟᱱᱟ, ᱡᱮᱞᱮᱠᱟ ᱠᱟᱹᱢᱤᱭᱟᱹ ᱠᱚᱦᱚᱸ, ᱠᱚᱢᱮᱱᱴᱮᱴᱚᱨᱥ ᱠᱚ, ᱮᱠᱴᱚᱨᱥ ᱠᱚ, ᱨᱟᱭᱴᱟᱨᱥ ᱠᱚ, ᱥᱟᱱᱟᱢ ᱞᱮᱠᱟᱱ ᱦᱚᱲ ᱱᱚᱰᱮ ᱡᱚᱯᱲᱟᱣ ᱠᱚ ᱛᱟᱦᱮᱸ ᱞᱮᱱᱠᱷᱟᱱ ᱴᱤᱵᱷᱤ ᱪᱮᱱᱮᱞ ᱪᱟᱹᱞᱩ ᱨᱮᱭᱟᱜ ᱮᱴᱠᱮᱴᱚᱬᱮ ᱫᱚ ᱟᱹᱰᱤ ᱛᱮᱫ ᱜᱮ ᱠᱚᱢᱚᱜᱼᱟ᱾ ᱚᱱᱟ ᱛᱟᱭᱚᱢ ᱡᱟᱦᱟᱸ ᱯᱮᱯᱟᱨ ᱥᱟᱵᱢᱤᱴ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱯᱮᱯᱟᱨ ᱥᱟᱵᱢᱤᱴ ᱨᱮ ᱯᱳᱭᱞᱳ ᱨᱮᱜᱮᱧ ᱞᱟᱹᱭ ᱟᱠᱟᱫᱼᱟ ᱢᱟᱲᱟᱝ ᱵᱷᱤᱰᱤᱭᱳ ᱨᱮ ᱡᱮ ᱡᱟᱦᱟᱸ ᱴᱤᱵᱷᱤ ᱪᱮᱱᱮᱞ ᱵᱚᱱ ᱮᱛᱚᱦᱚᱵᱟ, ᱚᱱᱟ ᱨᱮᱭᱟᱜ ᱧᱩᱛᱩᱢ, ᱡᱟᱦᱟᱸᱭ Ministry of Information and Broadcasting ᱨᱮᱱ ᱥᱚᱦᱮᱫ ᱠᱚ ᱚᱱᱟ ᱨᱮ ᱠᱚ ᱧᱮᱞᱟ ᱡᱮ ᱱᱚᱣᱟ ᱧᱩᱛᱩᱢᱟᱱᱟᱜ ᱡᱟᱦᱟᱱ ᱴᱤᱵᱷᱤ ᱪᱮᱱᱮᱞ ᱢᱮᱱᱟᱜᱼᱟ ᱥᱮ ᱵᱟᱝᱟ᱾ ᱛᱚ ᱩᱱᱠᱩ ᱠᱚ ᱧᱮᱞᱟ, ᱡᱩᱫᱤ ᱥᱟᱹᱨᱤᱜᱮ ᱵᱟᱹᱱᱩᱜ ᱟᱹᱱᱤᱡᱼᱟ, ᱛᱟᱦᱚᱞᱮ ᱠᱷᱟᱱ ᱚᱱᱟ ᱫᱚ ᱮᱯᱨᱩᱵᱷ ᱜᱟᱱᱚᱜᱼᱟ᱾ ᱥᱟᱶ ᱥᱟᱶᱛᱮ ᱞᱮᱝᱜᱩᱭᱮᱡᱽ ᱠᱚ ᱧᱮᱞᱟ, ᱞᱮᱝᱜᱩᱭᱮᱡᱽ ᱢᱟ ᱱᱚᱣᱟ ᱫᱤᱥᱚᱢ ᱵᱷᱟᱨᱚᱛ ᱨᱮᱱ ᱢᱟ ᱦᱮᱸᱜᱮ, ᱫᱷᱟᱹᱨᱛᱤ ᱨᱮᱦᱚᱸ ᱟᱵᱚ ᱥᱟᱱᱛᱟᱲᱤ ᱛᱮ ᱴᱤᱵᱷᱤ ᱪᱮᱱᱮᱞ ᱫᱚ ᱵᱟᱹᱪᱩᱜ ᱟᱱ ᱜᱮᱭᱟ᱾ ᱚᱱᱟ ᱥᱟᱶᱛᱮ ᱟᱨ ᱢᱤᱫᱴᱟᱝ ᱡᱮ ᱚᱱᱟ ᱯᱷᱨᱤ ᱥᱮ ᱯᱮᱰ ᱪᱮᱱᱮᱞ ᱠᱟᱱᱟ, ᱚᱱᱟ ᱦᱚᱸ ᱞᱟᱹᱭ ᱛᱚᱨᱟ ᱦᱩᱭᱩᱜᱼᱟ ᱚᱸᱰᱮ᱾ ᱯᱟᱨ ᱢᱟᱱᱛᱷ ᱛᱤᱱᱟᱹᱜ ᱠᱟᱛᱮ ᱯᱷᱤᱡᱽ ᱮᱢᱚᱜ ᱦᱩᱭᱩᱜᱼᱟ, ᱚᱱᱟ ᱦᱚᱸ ᱚᱸᱰᱮ ᱞᱟᱹᱭ ᱥᱟᱰᱮ ᱦᱩᱭᱩᱜᱼᱟ᱾ ᱚᱠᱟ ᱥᱮᱴᱮᱞᱟᱭᱤᱴ ᱠᱷᱚᱱ ᱱᱚᱣᱟ ᱯᱨᱚᱢᱳᱴᱚᱜᱼᱟ, ᱚᱱᱟ ᱥᱮᱴᱮᱞᱟᱭᱤᱴ ᱨᱮᱱᱟᱜ ᱧᱩᱛᱩᱢ ᱦᱚᱸ ᱚᱸᱰᱮ ᱚᱞ ᱛᱟᱦᱮᱱᱟ᱾ ᱟᱨ ᱪᱮᱫ ᱞᱮᱠᱟ ᱯᱷᱨᱤᱠᱩᱭᱮᱱᱥᱤ ᱟᱛᱮ ᱪᱟᱞᱟᱜᱼᱟ, ᱛᱚ ᱱᱚᱣᱟ ᱯᱩᱨᱟᱹᱴᱟᱜ ᱜᱮ ᱚᱞ ᱥᱚᱫᱚᱨ ᱦᱩᱭᱩᱜᱼᱟ᱾ ᱟᱨ ᱡᱟᱦᱟᱸ ᱞᱮᱠᱟ ᱱᱚᱣᱟ ᱨᱮᱱᱟᱜ ᱩᱪᱷᱟᱹᱱ ᱥᱮ ᱡᱟᱦᱟᱸ ᱞᱮᱠᱟ ᱯᱚᱯᱩᱞᱟᱨᱤᱴᱤ ᱵᱟᱹᱲᱛᱤᱜᱼᱟ, ᱚᱱᱠᱟ ᱞᱮᱠᱟᱜᱮ ᱱᱚᱣᱟ ᱨᱮᱱᱟᱜ ᱢᱟᱹᱱ ᱦᱚᱸ ᱦᱟᱨᱟᱜᱼᱟ᱾ ᱟᱨ ᱚᱱᱠᱟ ᱞᱮᱠᱟᱜᱮ ᱞᱟᱭᱥᱮᱱᱥ ᱧᱟᱢᱚᱜ ᱨᱮᱦᱚᱸ ᱴᱟᱠᱟ ᱥᱮ ᱯᱷᱤᱥ ᱞᱟᱜᱟᱜᱼᱟ᱾ ᱛᱚ ᱞᱟᱭᱥᱮᱱᱥ ᱧᱟᱢ ᱛᱮᱫᱚ ᱡᱟᱹᱱᱤᱡ ᱠᱷᱟᱱ ᱤᱧ ᱢᱚᱱᱮᱭᱟ ᱩᱱᱟᱹᱜᱴᱟ ᱫᱚ ᱵᱟᱝ ᱟᱱᱟᱴᱟᱱᱟᱜ ᱠᱟᱱᱟ᱾ ᱪᱮᱫᱟᱜ ᱥᱮ ᱟᱵᱚᱣᱟᱜ ᱥᱟᱱᱛᱟᱲᱤ ᱪᱮᱱᱮᱞ ᱫᱚ ᱱᱤᱛ ᱵᱷᱟᱨᱚᱛ ᱨᱮᱢᱟ ᱵᱟᱝᱜᱮ, ᱫᱷᱟᱹᱨᱛᱤ ᱨᱮᱦᱚᱸ ᱵᱟᱹᱱᱩᱜ ᱟᱹᱱᱤᱡ, ᱚᱱᱟᱛᱮ ᱞᱚᱜᱚᱱ ᱛᱮᱜᱮ ᱧᱟᱢᱚᱜ ᱨᱮᱱᱟᱜ ᱠᱟᱛᱷᱟ ᱠᱟᱱᱟ᱾ ᱛᱚ ᱟᱵᱚ ᱠᱚᱣᱟᱜ ᱠᱩᱠᱞᱤ ᱛᱟᱞᱟᱨᱮ ᱡᱟᱦᱟᱸ ᱠᱚ ᱧᱟᱢ ᱟᱠᱟᱫᱼᱟ ᱢᱮᱥᱮᱡᱽ ᱛᱟᱞᱟᱛᱮ, ᱟᱹᱰᱤ ᱠᱚᱜᱮ ᱵᱚᱱ ᱞᱟᱹᱭ ᱟᱠᱟᱫᱼᱟ ᱡᱮ ᱥᱚᱨᱠᱟᱨᱤ ᱜᱚᱲᱚ ᱧᱟᱢᱚᱜᱼᱟ ᱥᱮ ᱵᱟᱝ᱾ ᱛᱚ ᱡᱟᱦᱟᱸ ᱮᱱᱴᱟᱨᱯᱨᱟᱭᱤᱡᱽ ᱥᱮ ᱚᱨᱜᱟᱱᱟᱭᱡᱮᱥᱚᱱ ᱥᱮ ᱜᱨᱩᱯ ᱡᱩᱫᱤ ᱠᱟᱹᱢᱤ ᱵᱷᱟᱹᱜᱤ ᱴᱷᱤᱠ ᱦᱩᱭᱩᱜᱼᱟ, ᱮᱸᱰᱮᱠᱷᱟᱱ ᱱᱚᱰᱮ ᱥᱚᱨᱠᱟᱨᱤ ᱜᱚᱲᱚ ᱞᱮᱠᱟᱛᱮ ᱞᱳᱱ ᱠᱚ ᱧᱟᱢ ᱫᱟᱲᱮᱭᱟᱜᱼᱟ᱾ ᱥᱟᱶ ᱥᱟᱶᱛᱮ ᱟᱵᱚᱨᱮᱱ ᱡᱟᱦᱟᱸᱭ ᱢᱚᱱᱛᱨᱤ ᱠᱚ ᱢᱮᱱᱟᱜ ᱟᱠᱟᱫ ᱠᱚ ᱛᱟᱵᱚᱱᱟ, ᱱᱮᱛᱟ ᱠᱚ ᱢᱮᱱᱟᱜ ᱟᱠᱟᱫ ᱛᱟᱵᱚᱱᱟ, ᱩᱱᱠᱩ ᱠᱚᱴᱷᱮᱱ ᱱᱚᱣᱟ ᱠᱟᱛᱷᱟ ᱥᱚᱫᱚᱨ ᱞᱮᱠᱷᱟᱱ ᱩᱱᱠᱩ ᱠᱚᱴᱷᱮᱱ ᱦᱚᱸ ᱜᱚᱲᱚ ᱧᱟᱢ ᱫᱟᱲᱮᱭᱟᱜᱼᱟ᱾ ᱡᱚᱛᱚ ᱠᱷᱚᱡ ᱢᱟᱨᱟᱝ ᱠᱟᱛᱷᱟ ᱫᱚ ᱦᱩᱭᱩᱜ ᱠᱟᱱᱟ, ᱚᱱᱟ ᱜᱨᱩᱯ ᱥᱮ ᱥᱚᱝᱥᱛᱷᱟ ᱯᱳᱭᱞᱳ ᱛᱮ ᱟᱹᱰᱤ ᱨᱤᱦᱤᱴ ᱥᱟᱺᱦᱤᱡ ᱛᱮᱭᱟᱨ ᱞᱟᱹᱠᱛᱤ ᱠᱟᱱᱟ, ᱟᱹᱰᱤ ᱡᱩᱛ ᱥᱟᱺᱦᱤᱡ ᱛᱮᱭᱟᱨ ᱞᱟᱹᱠᱛᱤ ᱠᱟᱱᱟ᱾ ᱮᱸᱰᱮᱠᱷᱟᱱ ᱥᱟᱱᱟᱢ ᱦᱚᱲ ᱠᱚᱜᱮ ᱴᱤᱵᱷᱤ ᱪᱮᱱᱮᱞ ᱮᱛᱚᱦᱚᱵ ᱨᱮᱭᱟᱜ ᱜᱚᱲᱚ ᱨᱮᱠᱚ ᱛᱟᱦᱮᱱᱟ, ᱱᱚᱣᱟ ᱫᱚ ᱜᱟᱹᱦᱤᱨ ᱯᱟᱹᱛᱭᱟᱹᱣ ᱢᱮᱱᱟᱜᱼᱟ᱾ ᱟᱨ ᱟᱹᱰᱤ ᱠᱚᱜᱮ ᱱᱚᱣᱟ ᱠᱚᱢᱮᱱᱴ ᱛᱟᱞᱟᱛᱮ ᱠᱚ ᱵᱟᱰᱟᱭ ᱦᱚᱪᱚ ᱠᱟᱫᱤᱧᱟ ᱡᱮ ᱱᱚᱣᱟ ᱫᱚ ᱥᱩᱢᱩᱝ ᱵᱷᱟᱨᱚᱛ ᱫᱤᱥᱚᱢ ᱨᱮ ᱥᱮ ᱫᱷᱟᱹᱨᱛᱤ ᱡᱟᱠ᱾ ᱛᱚ ᱚᱱᱟ ᱨᱮᱫᱚᱧ ᱞᱟᱹᱭᱟ, ᱱᱚᱰᱮ ᱡᱟᱦᱟᱸ ᱵᱷᱟᱨᱚᱛ ᱫᱤᱥᱚᱢ ᱨᱮ ᱡᱟᱦᱟᱸ ᱥᱮᱴᱮᱞᱟᱭᱤᱴ ᱢᱮᱱᱟᱜ ᱟᱠᱟᱫᱟ, ᱚᱱᱟ ᱨᱮᱱᱟᱜ ᱨᱮᱧᱡᱽ ᱫᱚ ᱱᱚᱣᱟ ᱵᱷᱟᱨᱚᱛ ᱫᱤᱥᱚᱢ ᱨᱮ ᱫᱷᱟᱹᱵᱤᱡ ᱜᱮ ᱢᱮᱱᱟᱜ ᱟᱠᱟᱫᱟ᱾ ᱤᱱᱟᱹᱜ ᱛᱮ ᱵᱷᱟᱨᱚᱛ ᱫᱤᱥᱚᱢ ᱨᱮᱱᱟᱜ ᱡᱟᱦᱟᱸ ᱠᱚᱬ ᱨᱮᱜᱮ ᱠᱚ ᱛᱟᱦᱮᱱ, ᱟᱫᱚ ᱤᱱᱟᱹᱜ ᱥᱟᱺᱜᱤᱧ ᱜᱮ ᱱᱚᱣᱟ ᱨᱮᱱᱟᱜ ᱨᱮᱧᱡᱽ ᱥᱮᱱᱚᱜᱼᱟ᱾ ᱟᱫᱚ ᱤᱱᱠᱟᱹ ᱞᱮᱠᱟᱛᱮ ᱵᱷᱟᱨᱚᱛ ᱨᱮᱭᱟᱜ ᱡᱟᱦᱟᱸ ᱥᱮᱴᱮᱞᱟᱭᱤᱴ ᱠᱷᱚᱱ ᱵᱨᱚᱰᱠᱟᱥᱴ ᱦᱩᱭᱩᱜᱼᱟ, ᱚᱱᱠᱟ ᱞᱮᱠᱟ ᱛᱮ ᱵᱷᱟᱨᱚᱛ ᱨᱮᱱᱟᱜ ᱜᱮ ᱥᱮ ᱵᱷᱟᱨᱚᱛ ᱵᱷᱤᱛᱨᱤ ᱨᱮᱜᱮ ᱚᱱᱟ ᱠᱚᱫᱚ ᱩᱪᱷᱟᱹᱱᱚᱜᱼᱟ᱾ ᱟᱨ ᱡᱮᱜᱮᱛ ᱡᱟᱠ ᱨᱮᱱᱟᱜ ᱴᱤᱵᱷᱤ ᱪᱮᱱᱮᱞ ᱠᱷᱟᱱ ᱫᱚ ᱟᱨᱦᱚᱸ ᱵᱟᱹᱲᱛᱤ ᱠᱟᱹᱣᱰᱤ ᱨᱮᱱᱟᱜ ᱵᱮᱯᱟᱨ ᱢᱮᱱᱟᱜ ᱟᱠᱟᱫᱟ᱾ ᱛᱚ ᱚᱱᱟ ᱫᱚ ᱵᱟᱹᱧ ᱪᱟᱞᱟᱜ ᱠᱟᱱ ᱛᱟᱵᱚᱱᱟ᱾ ᱱᱚᱣᱟ ᱫᱚ ᱥᱩᱢᱩᱝ ᱵᱷᱟᱨᱚᱛ ᱫᱤᱥᱚᱢ ᱛᱟᱞᱟᱨᱮ ᱥᱟᱱᱟᱢ ᱠᱚᱬ ᱨᱮᱱ ᱦᱚᱲ ᱠᱚ ᱧᱮᱞ ᱦᱚᱪᱚ ᱞᱟᱹᱜᱤᱫ᱾ ᱟᱨᱦᱚᱸ ᱚᱠᱚᱭ ᱠᱚᱫᱚ ᱵᱚᱱ ᱠᱚᱢᱮᱱᱴ ᱟᱠᱟᱫᱟ ᱡᱮ ᱱᱚᱣᱟ ᱠᱚᱫᱚ ᱯᱷᱟᱞᱛᱩ ᱥᱮ ᱴᱟᱭᱤᱢ ᱯᱟᱥ, ᱛᱚ ᱤᱠᱟᱹᱧ ᱠᱚᱡᱟ᱾ ᱥᱩᱞᱩᱠ ᱥᱤᱝᱜᱟᱨ ᱪᱮᱱᱮᱞ ᱱᱚᱝᱠᱟ ᱴᱟᱭᱤᱢ ᱯᱟᱥ ᱥᱮ ᱯᱷᱟᱞᱛᱩ ᱡᱟᱦᱟᱱᱟᱜ ᱠᱚᱫᱚ ᱩᱪᱷᱟᱹᱱ ᱵᱟᱭ ᱠᱩᱥᱤᱭᱟᱜᱼᱟ᱾ ᱟᱥᱚᱜ ᱟᱹᱧ ᱟᱵᱚᱣᱟᱜ ᱥᱟᱱᱟᱢ ᱠᱚᱣᱟᱜ ᱢᱤᱫᱴᱟᱝ ᱱᱟᱯᱟᱭ ᱦᱚᱨᱟ ᱰᱟᱦᱟᱨ ᱩᱫᱩᱜ ᱨᱮᱱᱟᱜ ᱢᱤᱫᱴᱟᱝ ᱫᱤᱥ ᱦᱩᱫᱤᱥ ᱪᱟᱞ ᱨᱮᱱᱟᱜ ᱤᱧ ᱨᱤᱠᱟᱹᱭᱟ᱾ ᱛᱚ ᱛᱮᱦᱮᱧ ᱞᱮᱠᱟ ᱫᱚ ᱤᱱᱠᱟᱹ ᱜᱮ᱾ ᱟᱨᱦᱚᱸ ᱡᱩᱫᱤ ᱵᱷᱟᱹᱜᱤ ᱥᱟᱺᱦᱤᱡ ᱟᱨᱚ ᱡᱟᱦᱟᱱ ᱪᱮᱫ ᱡᱤᱱᱤᱥ ᱠᱚ ᱵᱟᱝ ᱵᱚᱱ ᱵᱟᱰᱟᱭ ᱧᱟᱢ ᱫᱟᱲᱮᱭᱟᱜ ᱠᱟᱱ ᱠᱷᱟᱱ, ᱫᱟᱭᱟ ᱠᱟᱛᱮ ᱱᱚᱣᱟ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱯᱷᱟᱨᱪᱟ ᱯᱷᱟᱹᱨᱪᱤ ᱛᱮᱞᱟ ᱮᱢᱚᱜ ᱨᱮᱭᱟᱜ ᱤᱧ ᱨᱤᱠᱟᱹᱭᱟ᱾ ᱛᱚ ᱛᱮᱦᱮᱧ ᱞᱮᱠᱟ ᱫᱚ ᱤᱱᱠᱟᱹ ᱜᱮ᱾ ᱢᱟ ᱥᱟᱱᱟᱢ ᱠᱚᱜᱮ ᱡᱚᱦᱟᱨ᱾ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣᱮᱜᱼᱟ, ᱞᱟᱭᱤᱠ ᱟᱨ ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ, ᱡᱟᱦᱟᱸᱛᱮ ᱴᱤᱵᱷᱤ ᱪᱮᱱᱮᱞ ᱮᱛᱚᱦᱚᱵ ᱨᱮᱭᱟᱜ ᱩᱫᱽᱜᱟᱹᱣ ᱟᱨ ᱨᱟᱹᱥᱠᱟᱹ ᱠᱚ ᱧᱟᱢ ᱢᱟ᱾ ᱡᱟᱦᱟᱸᱭ ᱠᱚ ᱯᱳᱭᱞᱳ ᱦᱟᱹᱴᱤᱧ ᱵᱟᱯᱮ ᱧᱮᱞ ᱟᱠᱟᱫ ᱛᱟᱵᱚᱱᱟ, ᱩᱱᱠᱩ ᱠᱚᱫᱚ ᱱᱚᱣᱟ ᱰᱤᱥᱠᱨᱤᱯᱥᱚᱱ ᱵᱚᱠᱥ ᱨᱮ ᱯᱳᱭᱞᱳ ᱦᱟᱹᱴᱤᱧ ᱨᱮᱱᱟᱜ ᱞᱤᱝᱠ ᱢᱮᱱᱟᱜᱼᱟ, ᱚᱸᱰᱮ ᱠᱷᱚᱡ ᱧᱮᱞ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ᱾